ᱢᱤᱫᱴᱟᱝ ᱜᱩᱰᱩ ᱢᱤᱫ ᱪᱟᱹᱥᱤᱭᱟᱜ ᱚᱲᱟᱜ ᱨᱮᱭ ᱛᱟᱦᱮᱱ ᱛᱟᱦᱮᱸᱫ᱾ ᱢᱤᱫ ᱫᱤᱱ ᱩᱱᱤ ᱜᱩᱰᱩᱭ ᱧᱮᱞ ᱠᱮᱫᱟ, ᱪᱟᱹᱥᱤ ᱟᱨ ᱪᱟᱹᱥᱤ ᱵᱟᱹᱦᱩ ᱛᱷᱚᱞᱤ ᱠᱷᱚᱱ ᱪᱮᱫ ᱪᱚᱠᱤᱱ ᱩᱰᱩᱠ ᱮᱫᱟ᱾ ᱜᱩᱰᱩᱭ ᱢᱚᱱᱮ ᱠᱮᱫᱟ, ᱛᱷᱚᱞᱤ ᱨᱮᱫᱚ ᱡᱟᱹᱱᱤᱡ ᱠᱷᱟᱱ ᱡᱚᱢᱟᱜ ᱜᱮ ᱢᱮᱱᱟᱜᱼᱟ᱾ ᱚᱱᱟᱛᱮ ᱵᱟᱹᱭ ᱵᱟᱹᱭ ᱛᱮᱭ ᱥᱩᱨ ᱧᱚᱜ ᱮᱱᱟ᱾ ᱥᱩᱨ ᱠᱟᱛᱮᱭ ᱧᱮᱞ ᱫᱚ, ᱚᱱᱟ ᱫᱚ ᱡᱚᱢᱟᱜ ᱴᱚᱢᱟᱜ ᱫᱚ ᱵᱟᱝ, ᱚᱱᱟ ᱫᱚ ᱢᱤᱫᱴᱟᱝ ᱜᱩᱰᱩ ᱯᱟᱹᱥᱤ᱾ ᱯᱟᱹᱥᱤ ᱧᱮᱞ ᱠᱟᱛᱮᱫ ᱜᱩᱰᱩ ᱫᱚᱭ ᱯᱟᱹᱪ ᱮᱱᱟ ᱟᱨ ᱵᱟᱲᱜᱮ ᱠᱩᱰᱟᱹᱢ ᱨᱮ ᱢᱮᱱᱟᱭ ᱯᱟᱣᱨᱟ ᱴᱷᱮᱱ ᱥᱮᱱ ᱠᱟᱛᱮᱭ ᱢᱮᱛᱟᱭ ᱠᱟᱱᱟ, "ᱵᱟᱲᱟᱭᱟᱢ, ᱛᱤᱦᱤᱧ ᱚᱲᱟᱜ ᱢᱟᱹᱞᱤᱠ ᱜᱩᱰᱩ ᱥᱟᱵ ᱞᱟᱹᱜᱤᱫ ᱜᱩᱰᱩ ᱯᱟᱹᱥᱤᱭ ᱟᱹᱜᱩ ᱟᱠᱟᱫᱟ᱾" ᱱᱚᱣᱟ ᱠᱟᱛᱷᱟ ᱟᱸᱡᱚᱢ ᱠᱟᱛᱮᱫ ᱯᱟᱣᱨᱟ ᱫᱚ ᱞᱟᱸᱫᱟ ᱞᱟᱸᱫᱟ ᱛᱮᱭ ᱢᱮᱱ ᱠᱮᱫᱟ, "ᱚᱱᱟ ᱛᱮᱫᱚ ᱤᱧᱟᱹᱜ ᱫᱚ ᱪᱮᱫ? ᱤᱧᱤᱧ ᱯᱟᱹᱥᱤᱜᱼᱟ ᱠᱚᱱᱚ ᱚᱱᱟ ᱨᱮᱫᱚ?" ᱢᱩᱞᱤᱱ ᱢᱮᱫᱦᱟ ᱟᱛᱮᱫ ᱜᱩᱰᱩ ᱫᱚ ᱥᱤᱢ ᱴᱷᱮᱱ ᱦᱚᱸ ᱥᱮᱱ ᱠᱟᱛᱮᱫ ᱱᱚᱣᱟ ᱠᱟᱛᱷᱟᱭ ᱞᱟᱹᱭ ᱟᱫᱮᱭᱟ᱾ ᱥᱤᱢ ᱜᱩᱰᱩ ᱴᱷᱮᱱ ᱟᱹᱲᱤᱥ ᱩᱫᱩᱜ ᱟᱛᱮᱭ ᱢᱮᱱ ᱠᱮᱫᱟ, "ᱟᱨᱮ ᱜᱩᱰᱩ, ᱚᱱᱟ ᱫᱚ ᱤᱧᱟᱹᱜ ᱥᱚᱢᱚᱥᱥᱟ ᱫᱚ ᱵᱟᱝ ᱠᱟᱱᱟ᱾" ᱟᱨᱦᱚᱸ ᱜᱩᱰᱩ ᱫᱚ ᱦᱟᱹᱭᱯᱷᱟᱹᱭ ᱵᱟᱹᱫᱽ ᱨᱮ ᱢᱮᱱᱟᱭ ᱢᱮᱨᱚᱢ ᱴᱷᱮᱱ ᱥᱮᱱ ᱠᱟᱛᱮᱫ ᱢᱮᱨᱚᱢ ᱦᱚᱸᱭ ᱞᱟᱹᱭ ᱟᱫᱮᱭᱟ᱾ ᱢᱮᱨᱚᱢ ᱢᱟ ᱟᱸᱡᱚᱢ ᱠᱟᱛᱮᱫ ᱜᱩᱲᱫᱟᱹᱣ ᱟᱛᱮᱫ ᱞᱟᱸᱫᱟᱭ ᱫᱷᱩᱨᱟᱹᱣ ᱮᱱ᱾ ᱚᱠᱚᱭ ᱦᱚᱸ ᱜᱩᱰᱩᱣᱟᱜ ᱠᱟᱛᱷᱟ ᱵᱟᱠᱚ ᱜᱩᱨᱩᱛᱛᱚᱣᱟᱫᱟ ᱟᱨ ᱜᱚᱲᱚᱣᱟᱭ ᱞᱟᱹᱜᱤᱫ ᱛᱮᱦᱚᱸ ᱵᱟᱠᱚ ᱫᱟᱹᱲ ᱥᱩᱨ ᱞᱮᱱᱟ᱾ ᱮᱱᱦᱤᱞᱳᱜ ᱧᱤᱫᱟᱹ ᱯᱷᱚᱴᱟᱥ ᱢᱮᱱᱛᱮ ᱥᱟᱰᱮᱭᱮᱱᱟ᱾ ᱜᱩᱰᱩ ᱯᱟᱹᱥᱤ ᱨᱮ ᱢᱤᱫᱴᱟᱝ ᱵᱤᱥᱟᱱ ᱵᱤᱧ ᱮ ᱯᱟᱹᱥᱤ ᱟᱠᱟᱱᱟ᱾ ᱧᱩᱛ ᱨᱮᱜᱮ ᱪᱟᱹᱥᱤ ᱨᱮᱱ ᱵᱟᱹᱦᱩ ᱫᱚ ᱵᱤᱧᱟᱜ ᱪᱩᱯᱤ ᱜᱮ ᱜᱩᱰᱩ ᱢᱚᱱᱮ ᱠᱟᱛᱮᱫ ᱮ ᱚᱨ ᱩᱰᱩᱠ ᱠᱮᱫᱮᱭᱟ ᱟᱨ ᱵᱤᱧ ᱫᱚ ᱪᱟᱹᱥᱤ ᱵᱟᱹᱦᱩᱭ ᱜᱮᱨ ᱠᱮᱫᱮᱭᱟ᱾ ᱚᱵᱚᱥᱛᱷᱟ ᱧᱮᱞ ᱠᱟᱛᱮᱫ ᱜᱮ ᱪᱟᱹᱥᱤ ᱫᱚ ᱚᱡᱷᱟᱭ ᱦᱚᱦᱚ ᱟᱹᱜᱩ ᱠᱮᱫᱮᱭᱟ᱾ ᱚᱡᱷᱟ ᱫᱚ ᱯᱟᱣᱨᱟᱣᱟᱜ ᱡᱤᱞ ᱡᱚᱢ ᱦᱚᱪᱚᱭᱮ ᱢᱮᱛᱟ ᱫᱮᱭᱟ᱾ ᱛᱚᱠᱷᱚᱱ ᱪᱟᱹᱥᱤ ᱫᱚ ᱯᱟᱣᱨᱟᱭ ᱜᱚᱡ ᱠᱮᱫᱮᱭᱟ᱾ ᱪᱟᱹᱥᱤ ᱵᱟᱹᱦᱩᱣᱟᱜ ᱱᱚᱝᱠᱟᱱ ᱠᱷᱚᱵᱚᱨ ᱟᱸᱡᱚᱢ ᱠᱟᱛᱮᱫ ᱯᱮᱲᱟ ᱦᱚᱲ ᱠᱚ ᱧᱮᱧᱮᱞ ᱠᱚ ᱦᱮᱡ ᱮᱱᱟ᱾ ᱩᱱᱠᱩ ᱡᱚᱢ ᱦᱚᱪᱚ ᱠᱚ ᱞᱟᱹᱜᱤᱫ ᱪᱟᱹᱥᱤ ᱫᱚ ᱥᱤᱢ ᱮ ᱜᱚᱡ ᱟᱫ ᱠᱚᱣᱟ᱾ ᱛᱟᱦᱚᱞᱮ ᱥᱤᱢ ᱦᱚᱸᱭ ᱜᱚᱡ ᱮᱱᱟ᱾ ᱵᱟᱨ ᱯᱮ ᱫᱤᱱ ᱯᱚᱨ ᱪᱟᱹᱥᱤ ᱵᱟᱹᱦᱩᱭ ᱜᱚᱡ ᱮᱱᱟ ᱟᱨ ᱩᱱᱤᱭᱟᱜ ᱵᱷᱟᱸᱰᱟᱱ ᱨᱮ ᱪᱟᱹᱥᱤ ᱫᱚ ᱢᱮᱨᱚᱢ ᱦᱚᱸᱭ ᱜᱚᱡ ᱠᱮᱫᱮᱭᱟ᱾ ᱢᱮᱱᱠᱷᱟᱱ ᱜᱩᱰᱩ ᱫᱚ ᱞᱟᱦᱟ ᱛᱮᱜᱮᱭ ᱫᱟᱹᱲ ᱞᱮᱫᱟ ᱟᱹᱰᱤ ᱥᱟᱺᱜᱤᱧ᱾ ᱱᱚᱣᱟ ᱠᱟᱹᱦᱱᱤ ᱠᱷᱚᱱ ᱥᱮᱬᱟᱭ ᱛᱮᱱᱟᱜ ᱫᱚ ᱦᱩᱭᱩᱜ ᱠᱟᱱᱟ, ᱡᱟᱦᱟᱸᱭ ᱡᱩᱫᱤ ᱟᱢ ᱴᱷᱮᱱ ᱟᱡᱟᱜ ᱥᱚᱢᱚᱥᱥᱟ ᱨᱮᱭᱟᱜ ᱠᱟᱛᱷᱟᱭ ᱞᱟᱹᱭᱟ, ᱟᱢ ᱫᱚᱢ ᱢᱚᱱᱮᱭᱟ ᱱᱚᱣᱟ ᱛᱚ ᱤᱧᱟᱹᱜ ᱥᱚᱢᱚᱥᱥᱟ ᱫᱚ ᱵᱟᱝ ᱠᱟᱱᱟ, ᱡᱟᱦᱟᱸᱭᱟᱜ ᱥᱚᱢᱚᱥᱥᱟ ᱠᱟᱱᱟ ᱩᱱᱤᱭ ᱵᱩᱡᱟ᱾ ᱛᱚᱵᱮ ᱵᱚᱭᱦᱟ, ᱦᱟᱯᱮ ᱟᱨ ᱢᱤᱫ ᱫᱷᱟᱣ ᱵᱷᱟᱹᱜᱤ ᱴᱷᱤᱠ ᱩᱭᱦᱟᱹᱨ ᱵᱷᱟᱵᱽᱱᱟ ᱞᱮᱢ᱾ ᱡᱟᱦᱟᱸ ᱛᱤᱥ ᱟᱢᱟᱜ ᱦᱚᱸ ᱱᱚᱝᱠᱟᱱ ᱥᱚᱢᱚᱥᱥᱟ ᱦᱩᱭ ᱫᱟᱲᱮᱭᱟᱜᱼᱟ᱾ ᱢᱟᱹᱱᱢᱤ ᱫᱚ ᱥᱚᱢᱟᱡᱽ ᱨᱮᱭᱟᱜ ᱵᱟᱨᱟᱦᱤ ᱛᱮ ᱛᱚᱞ ᱢᱤᱫ ᱞᱮᱠᱟᱱ ᱡᱤᱭᱟᱹᱞᱤ᱾ ᱥᱚᱢᱟᱡᱽ ᱨᱮᱱ ᱢᱤᱫᱴᱟᱝ ᱚᱝᱥᱚ, ᱢᱤᱫᱴᱟᱝ ᱫᱷᱟᱯ, ᱢᱤᱫᱴᱟᱝ ᱫᱤᱥᱩᱣᱟᱹ ᱡᱩᱫᱤ ᱵᱤᱯᱚᱫ ᱨᱮᱭ ᱛᱟᱦᱮᱱᱟ, ᱛᱟᱦᱞᱮ ᱯᱩᱨᱟᱹ ᱫᱤᱥᱚᱢ ᱜᱮ ᱵᱤᱯᱚᱫ ᱨᱮᱭᱟᱜ ᱚᱜᱚᱢ ᱥᱟᱹᱢᱩᱫ ᱨᱮ ᱧᱩᱨᱩ ᱫᱟᱲᱮᱭᱟᱜᱼᱟ᱾ ᱫᱤᱥᱟᱹ ᱫᱚᱦᱚᱭ ᱢᱟᱵᱚᱱ, ᱢᱟᱹᱱᱢᱤ ᱫᱚ ᱢᱟᱹᱱᱢᱤ ᱞᱟᱹᱜᱤᱫ ᱟᱨ ᱢᱟᱱᱚᱵᱚᱛᱟ ᱫᱚ ᱥᱟᱱᱟᱢ ᱞᱟᱹᱜᱤᱫ᱾ ᱢᱟ ᱛᱟᱦᱚᱞᱮ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱨ ᱠᱟᱹᱦᱱᱤ ᱡᱩᱫᱤ ᱵᱚᱱ ᱠᱩᱥᱤᱭᱟᱫᱟ, ᱛᱟᱦᱞᱮ ᱢᱤᱫᱴᱟᱝ ᱞᱟᱭᱤᱠ ᱟᱛᱟᱵᱚᱱ ᱯᱮ ᱟᱨ ᱥᱮᱭᱟᱨ ᱠᱟᱛᱮᱫ ᱜᱟᱛᱮ ᱠᱚᱦᱚᱸ ᱟᱸᱡᱚᱢ ᱦᱚᱪᱚ ᱠᱚ ᱛᱟᱵᱚᱱ ᱯᱮ᱾